ᱦᱮᱞᱳ ᱜᱟᱛᱮ ᱠᱚ, ᱱᱚᱜᱼᱚᱭ ᱯᱮ ᱧᱮᱞᱤᱧ ᱠᱟᱱᱟ, ᱱᱚᱛᱮᱧ ᱪᱟᱞᱟᱜ ᱠᱟᱱᱟ᱾ ᱟᱨ ᱛᱮᱦᱮᱧ ᱫᱚ ᱦᱩᱭᱩᱜ ᱠᱟᱱᱟ ᱢᱚᱝᱜᱚᱞᱵᱟᱨ, ᱢᱚᱝᱜᱚᱞᱵᱟᱨ᱾ ᱟᱨ ᱱᱚᱜᱼᱚᱭ ᱠᱷᱮᱛ ᱥᱮᱫ, ᱱᱚᱜᱼᱚᱭ ᱥᱯᱨᱮ ᱢᱮᱥᱤᱱ ᱤᱧ ᱥᱟᱶᱛᱮ ᱢᱮᱱᱟᱜᱼᱟ᱾ ᱟᱨ ᱱᱚᱜᱼᱚᱭ ᱵᱮᱜᱽ ᱨᱮ ᱢᱟᱞ ᱯᱚᱛᱨᱚ ᱠᱚ ᱢᱮᱱᱟᱜ ᱛᱤᱧᱟᱹ, ᱨᱟᱱᱤᱧ ᱮᱢᱟᱜ ᱞᱟᱹᱜᱤᱫ ᱦᱩᱲᱩ ᱠᱷᱮᱛ ᱨᱮ᱾ ᱟᱫᱚ ᱚᱱᱟᱜᱮ ᱚᱠᱟ ᱞᱮᱠᱟᱛᱤᱧ ᱪᱟᱞᱟᱜᱼᱟ, ᱱᱚᱝᱠᱟᱛᱮ ᱱᱩᱠᱩ ᱦᱮᱲᱦᱮᱫ ᱠᱚ ᱫᱷᱩᱨᱟᱹᱣ ᱠᱟᱱᱟ, ᱱᱚᱝᱠᱟᱛᱮ ᱚᱸᱰᱮ ᱠᱷᱮᱛ ᱨᱮ, ᱱᱚᱣᱟᱛᱮ, ᱱᱚᱣᱟ ᱫᱷᱟᱨᱮ ᱠᱚ ᱦᱮᱲᱦᱮᱫ ᱫᱟ᱾ ᱫᱮᱠᱷᱤ ᱚᱱᱛᱮ ᱥᱟᱢᱟᱝ ᱥᱮᱫ ᱚᱱᱠᱟᱛᱤᱧ ᱪᱟᱞᱟᱣ ᱞᱮᱱ ᱜᱮ, ᱴᱷᱤᱠ ᱟᱪᱷᱮ᱾ ᱟᱨ ᱦᱩᱲᱩ ᱠᱚ ᱞᱟᱹᱭ ᱫᱟᱠᱚ, ᱢᱤᱛᱟᱹᱧ ᱠᱟᱱᱟ ᱠᱚ ᱚᱲᱟᱜ ᱨᱮ, ᱫᱚᱢᱮ ᱨᱳᱜᱽ ᱠᱟᱱᱟ, ᱨᱟᱱ ᱠᱚ ᱵᱟᱢ ᱮᱢᱟᱣᱟᱜ ᱠᱟᱱᱟ᱾ ᱟᱨ ᱨᱟᱱ ᱵᱟᱹᱧ ᱮᱢᱟᱜ ᱠᱟᱱᱟ ᱱᱚᱣᱟ ᱠᱷᱟᱹᱛᱤᱨ ᱛᱮᱜᱮ, ᱫᱟᱜ ᱮᱫ ᱛᱟᱦᱮᱱᱟᱭ ᱫᱚᱢᱮ, ᱟᱫᱚ ᱛᱮᱦᱮᱧ ᱜᱮ ᱯᱷᱟᱸᱠᱟᱣ ᱠᱟᱫᱟᱭ᱾ ᱟᱫᱚ ᱯᱷᱟᱸᱠᱟᱣ ᱠᱟᱜ ᱛᱮ ᱟᱫᱚ ᱱᱚᱜᱼᱚᱭ ᱪᱟᱞᱟᱜ ᱠᱟᱹᱱᱟᱹᱧ ᱨᱟᱱ ᱮᱢᱚᱜ᱾ ᱟᱨ ᱚᱱᱠᱟ ᱠᱟᱛᱮ ᱵᱟᱝ ᱥᱚᱢᱚᱭᱚᱜ ᱠᱟᱱᱟ, ᱛᱮᱦᱮᱧ ᱮᱢᱟ, ᱜᱟᱯᱟᱧ ᱮᱢᱟ, ᱫᱤᱱ ᱦᱤᱞᱳᱜ ᱜᱮ, ᱦᱮᱸ ᱥᱮ? ᱦᱮᱸ, ᱚᱱᱠᱟ ᱠᱟᱛᱮ᱾ ᱟᱨ ᱱᱚᱣᱟ ᱵᱟᱹᱫᱽ ᱨᱮᱱᱟᱜ ᱨᱟᱥᱛᱟ ᱠᱚᱯᱮ ᱧᱮᱞ ᱮᱫᱟ, ᱡᱟ ᱚᱵᱚᱥᱛᱟ ᱠᱷᱟᱨᱟᱯ, ᱱᱚᱜᱼᱚᱭ ᱱᱚᱜᱼᱚ ᱱᱚᱝᱠᱟ᱾ ᱳᱨᱮ ᱵᱟᱵᱟ ᱨᱮ᱾ ᱱᱚᱜᱼᱚᱭ ᱪᱟᱞᱟᱜ ᱠᱟᱹᱱᱟᱹᱧ, ᱴᱷᱤᱠ ᱜᱮᱭᱟ, ᱦᱮᱸ? ᱱᱚᱜᱼᱚ ᱱᱚᱝᱠᱟ ᱟᱹᱰᱤ ᱦᱟᱱᱟ ᱛᱟᱞᱟ ᱵᱟᱹᱫᱽ ᱨᱮ ᱠᱷᱮᱛ ᱛᱟᱞᱮ, ᱛᱟᱞᱟ ᱵᱟᱹᱫᱽ ᱨᱮ ᱦᱟᱱᱮ ᱦᱟᱱᱛᱮ ᱨᱮ᱾ ᱟᱫᱚ ᱪᱟᱞᱟᱜ ᱜᱮ ᱟᱫᱷᱟ ᱜᱷᱚᱱᱴᱟ ᱞᱟᱜᱟᱜᱼᱟ᱾ ᱱᱩᱠᱩ ᱱᱚᱜᱼᱚᱭ ᱪᱮᱫ ᱠᱚ ᱮᱢ ᱠᱟᱜ, ᱱᱩᱠᱩ ᱱᱚᱣᱟᱴᱟᱜ ᱠᱷᱮᱛ ᱨᱮᱫᱚ ᱱᱚᱜᱼᱚᱭ ᱥᱤᱵᱤᱠ ᱨᱮᱭᱟᱜ ᱪᱮᱫ ᱢᱤᱫᱴᱟᱝ ᱠᱚ ᱮᱢ ᱠᱟᱫᱟ, ᱢᱟᱡᱷᱮ ᱨᱮᱱᱟᱜ ᱫᱚ ᱦᱩᱲᱩ ᱫᱚ ᱚᱵᱚᱥᱥᱚ ᱵᱷᱟᱹᱜᱤ ᱜᱮ ᱧᱮᱞᱚᱜ ᱠᱟᱱ ᱛᱟᱠᱚᱣᱟ᱾ ᱦᱮᱸ᱾ ᱟᱨ ᱤᱧ ᱫᱚ ᱵᱟᱹᱧ ᱮᱢ ᱠᱟᱫᱟ, ᱫᱟᱜ ᱫᱟᱜ ᱛᱮ 2 ᱥᱚᱯᱛᱟᱦᱚ ᱞᱟᱦᱟ ᱨᱮ ᱨᱟᱱᱤᱧ ᱦᱟᱛᱟᱣ ᱠᱟᱫᱟ, ᱵᱟᱹᱧ ᱮᱢ ᱠᱟᱫᱟ᱾ ᱦᱮᱸ, ᱚᱱᱟ ᱠᱷᱟᱹᱛᱤᱨ ᱛᱮ ᱥᱚᱢᱚᱥᱥᱟ ᱨᱤᱧ ᱯᱟᱲᱟᱣ ᱠᱟᱱᱟ᱾ ᱴᱷᱤᱠ ᱜᱮᱭᱟ, ᱡᱚᱢ ᱠᱟᱫᱟ ᱠᱚ, ᱵᱷᱟᱹᱜᱤ ᱠᱟᱫᱟ ᱠᱚ, ᱟᱫᱚᱧ ᱢᱮᱱᱫᱟ ᱮᱢᱟᱣᱟᱜ ᱜᱤᱧ᱾ ᱛᱮᱦᱮᱧ ᱠᱟᱹᱴᱤᱡ ᱯᱷᱟᱸᱠᱟᱣ ᱠᱟᱫᱟᱭ, ᱯᱷᱟᱸᱠᱟ ᱨᱮ᱾ ᱟᱨ ᱟᱹᱰᱤ ᱩᱛᱟᱹᱨ ᱠᱚᱲᱟ ᱠᱚ ᱞᱟᱹᱭᱫᱟ, ᱥᱤᱭᱳᱜ ᱵᱷᱤᱰᱤᱭᱳ ᱠᱚ ᱵᱟᱞᱮ ᱧᱟᱢ ᱞᱮᱫᱟ, ᱚᱱᱟ ᱢᱮᱥᱤᱱ ᱜᱟᱹᱰᱤ ᱛᱚ ᱦᱟᱛᱟᱣ ᱦᱩᱭ ᱠᱟᱱᱟ᱾ ᱟᱫᱚ ᱛᱟᱦᱚᱞᱮ ᱞᱟᱹᱭ ᱠᱟᱜ ᱠᱚᱣᱟᱹᱧ ᱦᱟᱸᱜ ᱠᱷᱟᱱ, ᱟᱥᱚᱞᱮ ᱟᱯᱞᱳᱰ ᱨᱮᱱᱟᱜ ᱴᱟᱭᱤᱢ ᱠᱚ ᱵᱟᱝ ᱧᱟᱢ ᱠᱟᱱᱟ, ᱚᱱᱟ ᱠᱚ ᱢᱮᱱᱟᱜ ᱜᱮᱭᱟ ᱵᱷᱤᱰᱤᱭᱳ ᱫᱚ, ᱫᱚᱢᱮ ᱵᱷᱤᱰᱤᱭᱳ ᱦᱚᱸ ᱵᱟᱝ ᱠᱚᱨᱟᱣ ᱦᱩᱭ ᱠᱟᱱᱟ᱾ ᱟᱥᱚᱞᱮ ᱚᱱᱟ ᱴᱟᱭᱤᱢ ᱨᱮ ᱠᱮᱢᱮᱨᱟ ᱚᱠᱚᱭ ᱥᱟᱵ ᱛᱟᱢᱟᱭ? ᱠᱮᱢᱮᱨᱟ ᱥᱟᱵ ᱦᱚᱲ ᱵᱟᱹᱱᱩᱜ ᱠᱚᱣᱟ, ᱠᱮᱢᱮᱨᱟ ᱢᱮᱱ ᱵᱟᱹᱱᱩᱜ ᱠᱚᱣᱟ, ᱦᱮᱸ ᱥᱮ? ᱦᱮᱸ, ᱚᱱᱠᱟᱱ ᱠᱚ ᱜᱟᱛᱮ ᱠᱚᱠᱚ ᱛᱟᱦᱮᱸ ᱞᱮᱱᱠᱷᱟᱱ ᱫᱚ ᱠᱮᱢᱮᱨᱟ ᱥᱟᱵ ᱦᱚᱪᱚ ᱦᱩᱭ ᱠᱚᱜᱼᱟ᱾ ᱟᱫᱚ ᱮᱠᱷᱚᱱᱳ ᱯᱚᱨᱡᱚᱱᱛᱚ ᱟᱹᱣᱨᱤ ᱠᱚ ᱦᱤᱡᱩᱜᱼᱟ ᱚᱱᱠᱟᱱ ᱠᱚ ᱜᱟᱛᱮ ᱠᱚ᱾ ᱡᱟᱭᱦᱳᱠ, ᱟᱫᱚ ᱫᱮᱠᱷᱟᱣ ᱟᱯᱮᱭᱟᱹᱧ, ᱢᱤᱫᱴᱟᱝ ᱵᱟᱨᱭᱟ ᱵᱷᱤᱰᱤᱭᱳ ᱢᱮᱱᱟᱜᱼᱟ᱾ ᱟᱨ ᱠᱤᱪᱷᱩ ᱠᱤᱪᱷᱩ ᱠᱚ ᱞᱟᱹᱭᱫᱟ ᱪᱮᱫ ᱞᱮᱠᱟᱢ ᱥᱤ ᱠᱮᱫᱟ, ᱪᱮᱫ ᱞᱮᱠᱟ ᱨᱚᱦᱚᱭ ᱵᱟᱲᱟ ᱠᱮᱫᱟ ᱯᱮ, ᱦᱮᱸ, ᱚᱱᱟ ᱠᱚᱠᱚ ᱞᱟᱹᱭᱮᱫ ᱛᱟᱦᱮᱱᱟ᱾ ᱟᱫᱚᱧ ᱢᱮᱱᱫᱟ, ᱜᱟᱱ ᱫᱚ ᱜᱟᱱᱚᱜ ᱠᱟᱱᱟ, ᱴᱷᱤᱠ ᱜᱮᱭᱟ, ᱠᱟᱹᱴᱤᱡ ᱠᱚᱥᱴᱚ ᱟᱹᱱᱤᱡ ᱜᱮᱭᱟ, ᱠᱚᱥᱴᱚ ᱫᱚ, ᱦᱮᱸ, ᱵᱷᱟᱹᱜᱤ ᱜᱮ᱾ ᱟᱨ ᱠᱤᱪᱷᱩ ᱛᱷᱟᱨ ᱛᱷᱟᱨᱟᱜᱼᱟ, ᱤᱱᱟᱹᱜᱮ, ᱵᱟᱠᱷᱟᱱ ᱫᱚ ᱴᱷᱤᱠ ᱜᱮᱭᱟ, ᱴᱷᱤᱠ ᱫᱚ᱾ ᱟᱨ ᱱᱚᱜᱼᱚ ᱱᱚᱛᱮ ᱯᱮ ᱧᱮᱞ ᱮᱫᱟ ᱪᱮᱫ ᱞᱮᱠᱟ ᱵᱟᱦᱟᱣ ᱠᱟᱱᱟ, ᱪᱮᱫ ᱵᱟᱦᱟ ᱠᱚ ᱞᱟᱹᱭᱟ? ᱠᱟᱥᱤ ᱜᱮᱞᱮ, ᱠᱟᱥᱤ ᱵᱟᱦᱟ᱾ ᱵᱟᱝ ᱫᱚ ᱠᱷᱮᱛ ᱠᱚᱨᱮ ᱦᱚᱲ, ᱢᱟᱱᱮ, ᱨᱟᱱ ᱠᱚᱠᱚ ᱮᱢ ᱠᱟᱫᱟ, ᱟᱫᱚ ᱚᱱᱟ ᱨᱟᱱ ᱦᱚᱛᱮᱡ ᱛᱮ ᱵᱟᱝ ᱫᱚ ᱠᱷᱩᱜ ᱥᱟᱱᱟᱧ ᱠᱟᱱ ᱥᱮ ᱪᱮᱫ, ᱵᱟᱹᱧ ᱵᱩᱡᱽ ᱫᱟᱲᱮᱭᱟᱜ ᱠᱟᱱᱟ᱾ ᱦᱮᱸ, ᱴᱷᱤᱠ ᱜᱮᱭᱟ, ᱪᱮᱫ ᱪᱮᱫ ᱨᱟᱱ ᱤᱧ ᱮᱢᱟᱜ ᱠᱟᱱᱟ, ᱦᱮᱸ, ᱚᱸᱰᱮ ᱦᱟᱸᱜ ᱤᱧ ᱩᱫᱩᱜ ᱟᱯᱮᱭᱟ᱾ ᱱᱚᱣᱟ ᱵᱮᱜᱽ ᱨᱮ ᱢᱮᱱᱟᱜ ᱛᱤᱧᱟᱹ, ᱱᱚᱣᱟ ᱨᱮ ᱨᱟᱱ ᱠᱚ ᱡᱷᱚᱛᱚ, ᱡᱮ ᱪᱮᱫ ᱪᱮᱫ ᱨᱟᱱ ᱤᱧ ᱮᱢᱟᱜ ᱠᱟᱱᱟ, ᱵᱟᱹᱧ ᱮᱢᱟᱜ ᱠᱟᱱᱟ, ᱦᱮᱸ ᱥᱮ᱾ ᱛᱚ ᱴᱷᱤᱠ ᱜᱮᱭᱟ, ᱱᱤᱛᱚᱜ ᱤᱧ ᱱᱚᱜᱼᱚᱭ ᱪᱟᱞᱟᱜ ᱠᱟᱹᱱᱟᱹᱧ, ᱟᱨ ᱠᱟᱹᱴᱤᱡ ᱠᱷᱟᱱ ᱜᱮ ᱦᱟᱸᱜ ᱤᱧ ᱥᱮᱴᱮᱨ ᱫᱟ᱾ ᱦᱟᱱᱮ ᱦᱟᱱᱛᱮ ᱨᱮ ᱠᱷᱮᱛ ᱛᱟᱞᱮ, ᱦᱟᱱᱮ ᱦᱟᱱᱛᱮ ᱪᱟᱞᱟᱜ ᱦᱩᱭᱩᱜᱼᱟ᱾ ᱟᱨ ᱱᱚᱜᱼᱚᱭ ᱯᱮ ᱧᱮᱞᱤᱧ ᱠᱟᱱᱟ, ᱱᱚᱛᱮ ᱨᱟᱥᱛᱟ ᱵᱟᱹᱧ ᱧᱟᱢ ᱮᱫᱟ, ᱦᱮᱸ᱾ ᱱᱚᱜᱼᱚ ᱱᱚᱝᱠᱟ ᱟᱲᱮ ᱟᱲᱮ ᱛᱮ ᱛᱟᱲᱟᱢ ᱦᱩᱭᱩᱜ ᱠᱟᱱᱟ, ᱱᱚᱝᱠᱟ ᱠᱷᱮᱛ ᱠᱷᱮᱛ ᱛᱮ, ᱠᱷᱮᱛ ᱛᱟᱞᱟ ᱛᱟᱞᱟ ᱛᱤᱧ ᱛᱟᱲᱟᱢ ᱟᱠᱟᱫᱟ ᱱᱚᱜᱼᱚᱭ᱾ ᱯᱚᱨᱮ᱾ ᱳ, ᱥᱮᱴ, ᱟᱭᱳ᱾ ᱜᱟᱹᱫᱤᱭᱟᱹᱜ ᱠᱟᱱᱟ ᱠᱟᱴᱟ ᱟᱹᱰᱤ ᱨᱟᱹᱜᱤ᱾ ᱦᱟᱯᱮ, ᱱᱚᱝᱠᱟ ᱫᱚ ᱤᱭᱟᱹ ᱵᱟᱹᱱᱩᱜᱼᱟ, ᱨᱟᱥᱛᱟ ᱵᱟᱹᱱᱩᱜᱼᱟ ᱱᱚᱜᱼᱚ ᱱᱚᱝᱠᱟ, ᱦᱮᱸ᱾ ᱟᱫᱚ ᱠᱷᱮᱛ ᱠᱷᱮᱛ ᱛᱮ ᱥᱚᱡᱷᱮ ᱦᱩᱭᱩᱜ ᱠᱟᱱ ᱛᱤᱧᱟᱹ, ᱠᱳᱱᱳ ᱚᱯᱥᱮᱱ ᱵᱟᱹᱱᱩᱜᱼᱟ᱾ ᱛᱟᱪᱷᱟᱲᱟ ᱱᱚᱜᱼᱚᱭ ᱚᱸᱰᱮ ᱢᱟᱱᱮ ᱠᱟᱥᱤ ᱞᱟᱴᱟᱣ ᱠᱟᱱᱟ ᱟᱲᱮ ᱨᱮ, ᱟᱲᱮ ᱟᱲᱮ ᱛᱮ ᱪᱟᱞᱟᱜ ᱜᱟᱱᱚᱜ ᱠᱟᱱ ᱛᱟᱦᱮᱱᱟ᱾ ᱛᱚ ᱫᱚᱢᱮ ᱥᱮᱬᱟ ᱥᱮᱬᱟ ᱠᱟᱥᱤ ᱤᱭᱟᱹ ᱠᱟᱱᱟ᱾ ᱟᱨ ᱱᱚᱝᱠᱟᱧ ᱠᱷᱩᱜ ᱮᱫ ᱫᱚ, ᱛᱮᱦᱮᱧ ᱱᱤᱛᱚᱜ ᱜᱤᱧ ᱠᱷᱩᱜ ᱫᱟ, ᱢᱟᱱᱮ ᱥᱯᱨᱮ ᱦᱮᱡ ᱠᱟᱛᱮ ᱜᱮ ᱱᱚᱜᱼᱚᱭ ᱱᱚᱛᱮᱧ ᱪᱟᱞᱟᱜ ᱠᱟᱱᱟᱧ ᱛᱚ ᱨᱟᱱ ᱮᱢᱚᱜ, ᱵᱟᱠᱷᱟᱱ ᱵᱟᱠᱷᱟᱱ ᱫᱚ ᱟᱫᱚ ᱱᱚᱝᱠᱟ ᱠᱷᱩᱜ ᱠᱷᱩᱜ ᱛᱮᱫᱚ ᱪᱤᱠᱟᱹᱛᱮ ᱨᱟᱱᱤᱧ ᱮᱢᱟᱜᱼᱟ? ᱟᱭᱳ, ᱡᱟ ᱰᱷᱟᱢᱯᱟᱲ ᱰᱷᱩᱢᱯᱩᱲ ᱛᱟᱲᱟᱢ ᱠᱟᱛᱮ ᱪᱟᱞᱟᱜ ᱦᱩᱭᱩᱜ ᱠᱟᱱ ᱛᱤᱧᱟᱹ᱾ ᱛᱚ ᱴᱷᱤᱠ ᱜᱮᱭᱟ, ᱰᱷᱟᱢᱯᱟᱲ ᱰᱷᱩᱢᱯᱩᱲ ᱨᱮᱦᱚᱸ ᱡᱟᱦᱟᱸ ᱞᱮᱠᱟ ᱠᱟᱛᱮ ᱠᱷᱮᱛ ᱥᱮᱴᱮᱨ ᱞᱮᱱᱠᱷᱟᱱ ᱜᱮ᱾ ᱦᱮᱸ, ᱟᱨ ᱱᱚᱜᱼᱚ ᱱᱚᱝᱠᱟ ᱟᱲᱮ ᱠᱚᱨᱮᱱᱟᱜ ᱚᱵᱚᱥᱛᱟ, ᱟᱲᱮ ᱨᱮ ᱛᱟᱲᱟᱢ ᱵᱟᱝ ᱥᱟᱱᱟ ᱠᱟᱱᱟ ᱟᱲᱮ ᱧᱮᱞᱛᱮ᱾ ᱦᱮᱸ, ᱟᱨ ᱦᱮᱲᱦᱮᱫ ᱫᱚ ᱢᱚᱴᱟᱢᱩᱴᱤ ᱠᱚ ᱥᱟᱹᱛ ᱠᱟᱫᱟ᱾ ᱟᱨ ᱵᱟᱨᱭᱟ ᱜᱟᱱ ᱦᱚᱭᱛᱳ ᱵᱟᱹᱠᱤ ᱢᱮᱱᱟᱜᱼᱟ, ᱦᱩᱰᱤᱧ ᱦᱩᱰᱤᱧ᱾ ᱥᱩᱫᱷᱩ ᱵᱟᱵᱟ ᱟᱨ ᱜᱚᱜᱚ ᱠᱤᱱ ᱦᱮᱲᱦᱮᱫ ᱫᱟ᱾ ᱟᱨ ᱠᱟᱹᱢᱤ ᱢᱩᱱᱤᱥ ᱠᱚᱫᱚ ᱵᱟᱝ ᱞᱟᱜᱟᱣ ᱦᱩᱭ ᱠᱟᱱᱟ᱾ ᱚ, ᱟᱫᱚ ᱯᱮ ᱞᱟᱹᱭᱫᱟ ᱪᱚᱥᱢᱟ ᱫᱚ ᱪᱮᱫ ᱞᱟᱹᱜᱤᱫ ᱵᱚᱦᱚᱜ ᱨᱮ ᱦᱚᱨᱚᱜ ᱠᱟᱫᱟᱭ ᱵᱟᱝ? ᱪᱚᱥᱢᱟ ᱫᱚ ᱥᱯᱨᱮ ᱥᱚᱢᱚᱭ ᱦᱟᱸᱜ ᱠᱷᱟᱱ ᱢᱮᱫ ᱨᱤᱧ ᱦᱚᱨᱚᱜᱟ᱾ ᱱᱤᱛᱚᱜ ᱫᱚ ᱵᱟᱹᱧ ᱦᱚᱨᱚᱜᱟ ᱦᱟᱸᱜ ᱠᱷᱟᱱ᱾ ᱱᱤᱛᱚᱜ ᱫᱚ ᱵᱟᱹᱧ ᱧᱮᱧᱟᱢ ᱮᱫᱟ ᱴᱷᱤᱠ ᱴᱷᱟᱠ ᱟᱲᱮ ᱨᱮ᱾ ᱦᱮᱸᱫᱮ ᱜᱮᱭᱟ, ᱵᱞᱮᱠ ᱮᱱᱰ ᱦᱳᱣᱟᱭᱤᱴ ᱠᱟᱱᱟ, ᱮᱭ ᱵᱞᱮᱠ ᱱᱟᱭᱤᱴ ᱠᱟᱱᱟ᱾ ᱟᱨ ᱡᱟᱦᱟᱸ ᱦᱳᱣᱟᱭᱤᱴ ᱪᱚᱥᱢᱟ ᱛᱟᱦᱮᱸ ᱞᱮᱱ ᱛᱤᱧᱟᱹ, ᱚᱱᱟ ᱫᱚ ᱠᱩᱢᱟᱨᱤ ᱜᱟᱰᱟ ᱨᱮ ᱚᱸᱰᱮ ᱢᱤᱫ ᱫᱤᱱᱤᱧ ᱛᱩᱯᱩᱭᱮᱱᱟ᱾ ᱪᱟᱞᱟᱣ ᱞᱮᱱᱟᱹᱧ ᱢᱟᱱᱵᱟᱡᱟᱨ᱾ ᱞᱚᱠ ᱫᱚ ᱠᱷᱩᱞᱟᱹᱣᱮᱱ ᱛᱤᱧᱟᱹ᱾ ᱟᱫᱚ ᱮᱱᱦᱤᱞᱳᱜ ᱚᱸᱰᱮ ᱫᱚᱦᱚ ᱠᱟᱛᱮ ᱤᱧ ᱛᱩᱯᱩᱭᱮᱱᱟ, ᱟᱫᱚ ᱚᱸᱰᱮ ᱜᱤᱧ ᱦᱤᱲᱤᱧ ᱦᱚᱴᱚ ᱠᱟᱛᱮᱧ ᱦᱮᱡ ᱮᱱᱟ᱾ ᱤᱭᱟᱹᱧ ᱫᱤᱥᱟᱹᱭᱮᱫᱟ, ᱵᱚᱨᱚᱧ ᱦᱮᱡ ᱠᱟᱱᱟ, ᱵᱚᱨᱚ ᱨᱤᱧ ᱫᱤᱥᱟᱹᱭᱮᱫᱟ, ᱤᱥ, ᱪᱚᱥᱢᱟ ᱛᱤᱧ ᱵᱟᱹᱜᱤ ᱦᱚᱴᱚ ᱟᱫᱟ᱾ ᱟᱫᱚᱧ ᱞᱟᱹᱭᱫᱟ, ᱵᱚᱨᱚ ᱠᱷᱚᱱᱟᱜ ᱫᱚ ᱵᱟᱹᱧ ᱨᱩᱣᱟᱹᱲᱟ, ᱟᱫᱚ ᱵᱟᱹᱧ ᱨᱩᱣᱟᱹᱲ ᱞᱮᱱᱟ᱾ ᱚᱱᱟ ᱫᱚ ᱦᱟᱱᱟ ᱠᱩᱢᱟᱨᱤ ᱜᱟᱰᱟ ᱦᱟᱱᱟ ᱵᱨᱤᱡᱽ ᱨᱮᱜᱮ ᱛᱟᱦᱮᱱ ᱛᱤᱧᱟᱹ᱾ ᱯᱨᱟᱭ ᱠᱷᱮᱛ ᱤᱧ ᱥᱮᱴᱮᱨ ᱟᱹᱜᱩ ᱠᱟᱫᱟ᱾ ᱱᱚᱣᱟ ᱫᱚ ᱵᱟᱝ ᱠᱟᱱᱟ, ᱦᱟᱱᱮ ᱦᱟᱱᱛᱮ ᱨᱮ ᱢᱮᱱᱟᱜᱼᱟ᱾ ᱟᱨ ᱱᱚᱜᱼᱚᱭ ᱤᱧ ᱱᱚᱰᱮ ᱛᱟᱞᱟ ᱵᱟᱹᱫᱽ ᱠᱷᱚᱱᱟᱜ ᱱᱚᱜᱼᱚ ᱱᱚᱝᱠᱟ᱾ ᱟᱨ ᱨᱚᱦᱚᱭ ᱯᱚᱨᱮ ᱠᱷᱚᱱᱟᱜ ᱠᱷᱮᱛ ᱵᱟᱹᱧ ᱦᱮᱡ ᱠᱟᱱᱟ᱾ ᱠᱷᱮᱛ ᱵᱟᱹᱧ ᱴᱷᱤᱠᱟᱹ ᱫᱟᱲᱮᱭᱟᱜ ᱠᱟᱱᱟ ᱚᱠᱟᱴᱟᱜ ᱠᱟᱱ ᱛᱟᱞᱮᱭᱟ ᱠᱷᱮᱛ ᱟᱨᱠᱤ᱾ ᱚᱱᱛᱮ ᱨᱮ ᱡᱚᱛᱚᱠᱷᱚᱱ ᱚᱱᱟ ᱠᱷᱮᱛ ᱟᱲᱮ ᱵᱟᱹᱧ ᱪᱟᱞᱟᱜ ᱠᱟᱱᱟ, ᱠᱷᱮᱛ ᱥᱩᱨ, ᱛᱚᱛᱚᱠᱷᱚᱱ ᱵᱟᱹᱧ ᱴᱷᱤᱠ ᱫᱟᱲᱮᱭᱟᱜ ᱠᱟᱱᱟ᱾ ᱟᱨ ᱥᱯᱨᱮ ᱠᱟᱛᱮ ᱛᱤᱦᱤᱧ ᱫᱚ ᱦᱟᱸᱜ ᱠᱷᱟᱱ ᱟᱨᱚ ᱠᱷᱮᱞ ᱧᱮᱞᱤᱧ ᱪᱟᱞᱟᱜᱼᱟ᱾ ᱯᱷᱟᱭᱱᱮᱞ ᱢᱮᱱᱟᱜᱼᱟ, ᱨᱟᱦᱩᱞ ᱨᱟᱭ ᱥᱢᱨᱤᱛᱤ ᱴᱨᱚᱯᱷᱤ, ᱠᱟᱹᱴᱷᱟᱹᱞᱤ ᱨᱮ ᱠᱨᱤᱠᱮᱴ ᱠᱷᱮᱞ ᱦᱩᱭᱩᱜ ᱠᱟᱱᱟ᱾ ᱟᱫᱚ ᱚᱸᱰᱮᱧ ᱪᱟᱞᱟᱜᱼᱟ ᱦᱟᱸᱜ ᱠᱷᱟᱱ᱾ ᱚᱸᱰᱮ ᱪᱟᱞᱟᱣ ᱠᱟᱛᱮ ᱠᱷᱮᱞ ᱯᱷᱟᱭᱱᱟᱞ ᱤᱧ ᱧᱮᱞᱟ᱾ ᱱᱚᱰᱮ ᱛᱤᱱ ᱜᱷᱟᱹᱲᱤᱡ ᱤᱧ ᱥᱯᱨᱮ ᱫᱟᱲᱮᱭᱟᱜ ᱠᱟᱱᱟ, ᱥᱯᱨᱮᱭᱟᱹᱧ, ᱦᱮᱸ᱾ ᱛᱟᱨᱯᱚᱨᱮ ᱢᱟᱱᱮ ᱡᱚᱢ ᱵᱤ ᱠᱟᱛᱮ ᱤᱧ ᱦᱤᱡᱩᱜ ᱠᱟᱱᱟ, ᱠᱟᱨᱚᱱ ᱥᱯᱨᱮ ᱞᱮᱠᱷᱟᱱ ᱫᱚᱢᱮ ᱨᱮᱸᱜᱮᱡ ᱟᱹᱱᱤᱡᱼᱟ, ᱛᱟᱨᱯᱚᱨᱮ ᱵᱟᱝ ᱛᱩᱯᱩ ᱥᱟᱯᱷᱟ ᱞᱮᱱᱠᱷᱟᱱ ᱮᱭ ᱡᱚᱢ ᱠᱚ ᱵᱟᱝ ᱜᱟᱱᱚᱜᱼᱟ, ᱦᱮᱸ ᱥᱮ᱾ ᱴᱷᱤᱠ ᱜᱮᱭᱟ, ᱱᱚᱜᱼᱚᱭ ᱟᱨ ᱠᱟᱹᱴᱤᱡ ᱠᱷᱟᱱ ᱜᱮ ᱠᱷᱮᱛ ᱠᱚᱧ ᱥᱮᱴᱮᱨ ᱠᱟᱫᱟ᱾ ᱠᱷᱮᱛ ᱨᱮᱱᱟᱜ ᱫᱟᱜ ᱫᱟᱜ ᱛᱮ ᱛᱮᱦᱮᱧ ᱫᱚ ᱫᱟᱜ ᱫᱚ ᱟᱹᱣᱨᱤ ᱡᱚᱨᱚᱜᱼᱟ ᱢᱤᱫ ᱫᱷᱟᱣ ᱦᱚᱸ᱾ ᱥᱮᱛᱟᱜ ᱵᱮᱲᱟ ᱠᱟᱹᱴᱤᱡ ᱠᱟᱹᱴᱤᱡ ᱚᱱᱟ ᱤᱭᱟᱹ ᱞᱮᱠᱟ, ᱵᱩᱞᱩᱝ ᱠᱷᱚᱱᱟᱜ ᱠᱟᱹᱴᱤᱡ ᱢᱚᱴᱟ ᱢᱚᱴᱟ ᱡᱚᱨᱚᱭᱮᱱᱟ, ᱪᱤᱱᱤ ᱞᱮᱠᱟ᱾ ᱡᱚᱛᱚ ᱜᱮ ᱦᱟᱹᱨᱭᱟᱹᱲ ᱜᱮᱭᱟ ᱥᱮ, ᱵᱟᱝ ᱵᱩᱡᱩᱜ ᱠᱟᱱᱟ᱾ ᱟᱲᱮ ᱵᱟᱝ ᱧᱮᱞ ᱞᱮᱠᱷᱟᱱ ᱚᱠᱟᱴᱟᱜ ᱠᱟᱱᱟ ᱟᱞᱮᱭᱟᱜ ᱠᱷᱮᱛ᱾ ᱟᱨ ᱱᱚᱜᱼᱚᱭ ᱤᱧᱟᱹᱜ ᱚᱵᱚᱥᱛᱟ, ᱱᱚᱣᱟ ᱫᱷᱟᱨᱮ ᱨᱮᱱᱟᱜ ᱞᱚᱠ ᱫᱚ ᱯᱷᱩᱴᱟᱹᱣ ᱠᱟᱱ ᱛᱤᱧᱟᱹ, ᱴᱷᱤᱠ ᱟᱪᱷᱮ᱾ ᱦᱩᱲᱩ ᱠᱷᱮᱛ, ᱦᱩᱲᱩ ᱠᱷᱮᱛ, ᱦᱩᱲᱩ ᱠᱷᱮᱛ᱾ ᱦᱟᱯᱮ᱾ ᱵᱟᱹᱧ ᱴᱷᱤᱠ ᱫᱟᱲᱮᱭᱟᱜ ᱠᱟᱱᱟ ᱚᱠᱟᱴᱟᱜ ᱠᱟᱱᱟ ᱟᱞᱮᱭᱟᱜ ᱠᱷᱮᱛ᱾ ᱚᱱᱟᱜᱮ ᱢᱚᱱᱮ ᱪᱟᱞᱟᱜ ᱠᱟᱱᱟ᱾ ᱦᱮᱞᱳ ᱜᱟᱛᱮ ᱠᱚ, ᱟᱨᱚ ᱱᱚᱜᱼᱚᱭ ᱥᱮᱴᱮᱨ ᱦᱩᱭᱱᱟ ᱠᱷᱮᱛ, ᱯᱷᱟᱭᱱᱟᱞᱤ ᱱᱚᱜᱼᱚᱭ ᱥᱮᱴᱮᱨ ᱠᱟᱫᱟ ᱱᱚᱛᱮ᱾ ᱟᱨ ᱚᱱᱟ ᱠᱚ, ᱱᱚᱣᱟ ᱠᱚ, ᱱᱚᱣᱟ ᱠᱚ, ᱱᱚᱣᱟ ᱠᱚ, ᱱᱚᱰᱮ ᱠᱷᱚᱱᱟᱜ ᱱᱚᱰᱮ, ᱱᱚᱣᱟ ᱦᱩᱰᱤᱧ ᱦᱩᱰᱤᱧ ᱡᱟᱭᱜᱟ, ᱴᱷᱤᱠ ᱟᱪᱷᱮ? ᱱᱚᱣᱟ ᱠᱚ ᱟᱞᱮ ᱱᱚᱜᱼᱚ ᱱᱚᱝᱠᱟ ᱧᱮᱞᱚᱜ ᱠᱟᱱᱟ᱾ ᱟᱫᱚ ᱨᱩᱴ ᱠᱟᱱ ᱜᱮᱭᱟ, ᱨᱩᱴ ᱫᱚ ᱦᱮᱲᱦᱮᱫ ᱠᱟᱫᱟ ᱠᱚ ᱦᱚᱞᱟ ᱢᱟᱫᱷᱮᱨ, ᱱᱚᱜᱼᱚ ᱱᱚᱝᱠᱟ᱾ ᱟᱨ ᱨᱟᱱᱤᱧ ᱮᱢᱟᱜ ᱞᱟᱹᱜᱤᱫ᱾ ᱱᱚᱜᱼᱚᱭ ᱟᱫᱚ ᱨᱟᱱ ᱠᱚᱧ ᱩᱰᱩᱠᱟ, ᱦᱮᱸ ᱥᱮ᱾ ᱨᱟᱱ ᱠᱚ ᱧᱮᱞ ᱛᱟᱵᱚᱱ ᱯᱮ᱾ ᱟᱨ ᱱᱚᱣᱟ ᱪᱚᱥᱢᱟ ᱦᱚᱨᱚᱜ ᱠᱟᱛᱮ ᱱᱚᱣᱟ ᱫᱚ᱾ हाय, कैसे लग रहा है मुझे? लाइक, लाइक, लाइक करो। कोई भी बंदा अगर देख रहा है तो लाइक करो, ठीक है? ᱱᱚᱣᱟ ᱫᱚ ᱯᱷᱮᱥᱵᱩᱠ ᱨᱮᱱᱟᱜ ᱰᱟᱭᱞᱚᱜ ᱛᱤᱧ᱾ ᱯᱷᱮᱥᱵᱩᱠ ᱨᱮ, ᱯᱷᱮᱥᱵᱩᱠ ᱯᱮᱡᱽ ᱨᱮ ᱡᱟᱦᱟᱸᱭ ᱠᱚ ᱯᱷᱮᱥᱵᱩᱠ ᱯᱮᱡᱽ ᱵᱟᱝ ᱯᱮ ᱯᱷᱚᱞᱳ ᱟᱠᱟᱫ ᱛᱤᱧᱟ, ᱟᱨ ᱵᱟᱹᱵᱩ ᱢᱮᱱᱛᱮ ᱯᱷᱮᱥᱵᱩᱠ ᱯᱮᱡᱽ ᱢᱮᱱᱟᱜ ᱛᱤᱧᱟ, ᱟᱨ ᱵᱟᱠᱷᱟᱱ ᱫᱚ ᱯᱷᱮᱥᱵᱩᱠ ᱨᱮ ᱟᱨ ᱵᱟᱹᱵᱩ ᱵᱟᱫᱚᱞᱤ ᱢᱮᱱᱛᱮ ᱢᱮᱱᱟᱜ ᱛᱤᱧᱟ ᱯᱨᱚᱯᱷᱟᱭᱤᱞ, ᱚᱸᱰᱮ ᱦᱚᱸᱯᱮ ᱯᱷᱚᱞᱳ ᱫᱟᱲᱮᱭᱟᱹᱧᱟ, ᱴᱷᱤᱠ ᱟᱪᱷᱮ? ᱛᱚ ᱱᱚᱜᱼᱚᱭ ᱣᱮᱴ ᱮᱱᱰ ᱥᱤ, ᱢᱤᱫ ᱜᱷᱟᱹᱲᱤᱡ ᱯᱚᱨᱮ ᱧᱮᱞ ᱯᱮ, ᱩᱫᱩᱜ ᱟᱯᱮᱭᱟᱹᱧ ᱪᱮᱫ ᱪᱮᱫ ᱨᱟᱱᱤᱧ ᱮᱢᱟᱜ ᱠᱟᱱᱟ᱾ ᱠᱤᱱᱛᱩ ᱥᱯᱨᱮ ᱨᱮᱱᱟᱜ ᱵᱷᱤᱰᱤᱭᱳ ᱵᱟᱹᱧ ᱮᱢ ᱫᱟᱲᱮᱭᱟᱜᱼᱟ, ᱠᱟᱨᱚᱱ ᱠᱮᱢᱮᱨᱟᱢᱮᱱ ᱵᱟᱹᱱᱩᱜ ᱠᱚᱣᱟ, ᱚᱠᱚᱭ ᱥᱟᱵᱟᱭ, ᱴᱷᱤᱠ ᱟᱪᱷᱮ? ᱴᱷᱤᱠ ᱜᱮᱭᱟ, ᱛᱟᱦᱚᱞᱮ ᱴᱷᱤᱠ ᱜᱮᱭᱟ, ᱱᱚᱣᱟ ᱫᱚ ᱛᱮᱦᱮᱧ ᱜᱮ ᱦᱟᱸᱜ ᱟᱯᱞᱳᱰᱚᱜᱼᱟ᱾ ᱠᱷᱟᱱ ᱫᱚ ᱯᱷᱟᱸᱠᱟ ᱡᱟᱭᱜᱟ ᱨᱮ ᱢᱤᱱᱟᱹᱧ, ᱢᱟᱱᱮ ᱱᱮᱴᱣᱟᱨᱠ ᱱᱚᱜᱼᱚᱭ ᱱᱚᱣᱟ ᱠᱚᱨᱮ ᱯᱮ ᱧᱮᱞ ᱮᱫᱟ, ᱱᱚᱣᱟ ᱠᱚᱨᱮ ᱥᱩᱫᱷᱩ ᱱᱮᱴᱣᱟᱨᱠ ᱟᱨ ᱱᱮᱴᱣᱟᱨᱠ᱾ ᱱᱚᱸᱰᱮ ᱫᱚ ᱟᱹᱰᱤ ᱥᱯᱤᱰ ᱱᱮᱴᱣᱟᱨᱠ ᱮ ᱧᱟᱢᱟ᱾ ᱱᱤᱛᱚᱜ ᱜᱮ ᱦᱟᱸᱜ ᱵᱷᱤᱰᱤᱭᱳ ᱟᱯᱞᱳᱰ ᱨᱮ ᱮᱢ ᱠᱟᱛᱮ ᱥᱯᱨᱮᱭᱤᱧ, ᱥᱯᱨᱮ ᱥᱟᱹᱛ ᱠᱟᱛᱮᱧ ᱯᱟᱵᱽᱞᱤᱥᱟ, ᱴᱷᱤᱠ ᱜᱮᱭᱟ? ᱛᱚ ᱧᱮᱞ ᱦᱟᱛᱟᱲ ᱯᱮ ᱪᱮᱫ ᱠᱚ ᱨᱟᱱ ᱠᱚ ᱱᱚᱜᱼᱚᱭ ᱟᱱᱵᱚᱠᱥᱤᱝ ᱫᱟ᱾ ᱛᱚ ᱦᱮᱞᱳ, ᱦᱮᱸ, ᱱᱚᱣᱟ ᱨᱟᱱᱤᱧ ᱩᱰᱩᱠ ᱠᱟᱫᱟ᱾ ᱨᱟᱱ ᱫᱚ ᱦᱩᱭᱩᱜ ᱠᱟᱱᱟ ᱱᱚᱣᱟ, ᱟᱨ ᱱᱚᱣᱟ ᱦᱩᱭᱩᱜ ᱠᱟᱱᱟ ᱦᱟᱢᱞᱟ᱾ ᱱᱚᱣᱟ ᱨᱟᱱ ᱨᱮᱱᱟᱜ ᱧᱩᱛᱩᱢ ᱦᱩᱭᱩᱜ ᱠᱟᱱᱟ ᱦᱟᱢᱞᱟ, ᱴᱷᱤᱠ ᱟᱪᱷᱮ? ᱱᱚᱣᱟ ᱠᱚ ᱮᱢ ᱠᱟᱫᱟ ᱢᱤᱫ ᱴᱮᱝᱠᱤ ᱨᱮ 30 ml ᱠᱟᱛᱮ᱾ ᱱᱚᱰᱮ ᱚᱞ ᱢᱮᱱᱟᱜᱼᱟ 30 ml᱾ Selfie camera ᱛᱮ ᱩᱞᱴᱟᱹ ᱧᱮᱞᱚᱜ ᱠᱟᱱᱟ, ᱴᱷᱤᱠ ᱜᱮᱭᱟ, ᱠᱳᱱᱳ ᱚᱥᱩᱵᱤᱫᱷᱟ ᱵᱟᱹᱱᱩᱜᱼᱟ, ᱵᱩᱡᱽ ᱫᱟᱲᱮᱭᱟᱜ ᱠᱟᱱᱟ ᱯᱮ, ᱞᱟᱹᱭ ᱟᱯᱮ ᱠᱟᱹᱱᱟᱹᱧ, ᱴᱷᱤᱠ ᱟᱪᱷᱮ? ᱢᱤᱫ ᱴᱮᱝᱠᱤ, ᱱᱚᱣᱟ ᱴᱮᱝᱠᱤ, ᱢᱤᱫ ᱴᱮᱝᱠᱤ ᱨᱮ 30 ml, ᱴᱷᱤᱠ ᱟᱪᱷᱮ? ᱟᱫᱚ ᱱᱚᱣᱟ ᱢᱮᱱᱟᱜᱼᱟ, ᱛᱤᱱᱟᱹᱜ ml ᱢᱮᱱᱟᱜᱼᱟ? ᱛᱤᱱᱟᱹᱜ ml ᱨᱮᱱᱟᱜ ᱤᱭᱟᱹ ᱠᱟᱱᱟ, ᱠᱳᱴᱳ ᱠᱟᱱᱟ? 250 ml ᱨᱮᱭᱟᱜ, ᱴᱷᱤᱠ ᱟᱪᱷᱮ? 250 ml ᱨᱮᱭᱟᱜ ᱠᱳᱴᱳ ᱠᱟᱱᱟ ᱱᱚᱣᱟ᱾ ᱟᱫᱚ ᱱᱚᱣᱟ ᱫᱚ ᱛᱮᱦᱮᱧ ᱫᱚ ᱵᱟᱹᱧ ᱮᱢ ᱪᱟᱵᱟᱭᱟ, ᱴᱷᱤᱠ ᱟᱪᱷᱮ? ᱛᱮᱦᱮᱧ ᱦᱟᱯ, ᱜᱟᱯᱟ ᱦᱟᱯ, ᱚᱱᱠᱟ ᱠᱟᱛᱮ ᱪᱟᱵᱟᱭ ᱦᱩᱭᱩᱜᱼᱟ᱾ ᱡᱟᱭᱦᱳᱠ ᱟᱨᱠᱤ, ᱡᱟᱦᱟᱸ ᱞᱮᱠᱟᱛᱮ ᱪᱟᱵᱟᱭ ᱦᱩᱭᱩᱜᱼᱟ᱾ ᱦᱮᱸ, ᱛᱚ ᱛᱟ ᱵᱚᱞᱛᱮ ᱤᱭᱟᱹ ᱠᱟᱛᱮ ᱫᱚ ᱵᱟᱝ, ᱦᱮᱸ᱾ ᱟᱨ ᱱᱚᱜᱼᱚᱭ ᱱᱤᱛᱚᱜ ᱤᱧ ᱤᱭᱟᱹ ᱞᱟᱹᱜᱤᱫ, ᱴᱮᱝᱠᱤᱧ ᱯᱮᱨᱮᱡ ᱞᱟᱹᱜᱤᱫ, ᱴᱷᱤᱠ ᱜᱮᱭᱟ᱾ ᱛᱟᱦᱞᱮ ᱟᱫᱚ ᱵᱷᱤᱰᱤᱭᱳ ᱵᱟᱹᱧ ᱫᱮᱠᱷᱟᱣᱟ, ᱱᱮᱰᱮ ᱜᱮ ᱢᱩᱪᱟᱹᱫ, ᱴᱷᱤᱠ ᱟᱪᱷᱮ? ᱱᱤᱛᱚᱜ ᱫᱚ ᱢᱟᱥᱠ ᱠᱚᱧ ᱞᱟᱜᱟᱣᱟ, ᱮᱭ ᱪᱚᱥᱢᱟ ᱠᱚᱧ ᱞᱟᱜᱟᱣᱟ, ᱟᱫᱚ ᱥᱯᱨᱮᱧ ᱥᱯᱨᱮᱭᱟ᱾ ᱛᱚ ᱯᱚᱨᱮᱛᱮ ᱱᱚᱝᱠᱟ ᱜᱮ ᱟᱨ ᱥᱤᱭᱳᱜ ᱵᱷᱤᱰᱤᱭᱳ ᱠᱚ ᱵᱟᱹᱠᱤ ᱢᱮᱱᱟᱜ ᱜᱮᱭᱟ, ᱥᱤᱭᱳᱜ ᱵᱷᱤᱰᱤᱭᱳ ᱠᱚ ᱯᱟᱵᱽᱞᱤᱥ ᱨᱮᱱᱟᱜ ᱤᱧ ᱪᱮᱥᱴᱟᱭᱟ, ᱴᱷᱤᱠ ᱟᱪᱷᱮ? ᱮᱠᱷᱚᱱ ᱟᱯᱞᱳᱰ ᱜᱮ ᱟᱹᱣᱨᱤ ᱟᱯᱞᱳᱰᱚᱜᱼᱟ, ᱚᱱᱟ ᱠᱚ ᱢᱮᱱᱟᱜ ᱜᱮᱭᱟ, ᱜᱮᱞᱟᱨᱤ ᱨᱮ ᱢᱮᱱᱟᱜ ᱜᱮᱭᱟ, ᱢᱮᱱᱟᱜ ᱜᱮᱭᱟ, ᱴᱷᱤᱠ ᱟᱪᱷᱮ? ᱢᱮᱢᱳᱨᱤ ᱠᱷᱟᱹᱞᱤ ᱦᱩᱭᱩᱜᱼᱟ, ᱥᱟᱢᱱᱮ ᱯᱚᱨᱚᱵᱽ ᱠᱚ ᱦᱤᱡᱩᱜ ᱠᱟᱱᱟ᱾ ᱛᱚ ᱵᱟᱭ ᱵᱟᱭ, ᱴᱟᱴᱟ, ᱥᱚᱸᱜᱮ ᱨᱮ ᱛᱟᱦᱮᱱ ᱯᱮ ᱱᱚᱝᱠᱟ ᱜᱮ ᱟᱨᱚ᱾ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱞᱟᱭᱤᱠ ᱯᱮ, ᱦᱮᱸ, ᱥᱮᱭᱟᱨ ᱯᱮ, ᱠᱚᱢᱮᱱᱴ ᱯᱮ᱾ ᱡᱩᱫᱤ ᱯᱮ ᱠᱩᱥᱤᱭᱟᱜ ᱠᱟᱱᱟ ᱡᱮ ᱟᱨᱦᱚᱸ ᱱᱚᱝᱠᱟᱱ ᱵᱷᱤᱰᱤᱭᱳ, ᱦᱚᱭᱛᱳ ᱤᱧ ᱡᱩᱫᱤ ᱱᱚᱝᱠᱟ ᱢᱟᱴᱷ ᱜᱷᱟᱴ ᱨᱮ ᱤᱧ ᱪᱮᱫ ᱞᱮᱠᱟᱧ ᱫᱟᱬᱟᱱᱟ, ᱴᱷᱤᱠ ᱟᱪᱷᱮ, ᱡᱩᱫᱤ ᱧᱮᱞ ᱥᱟᱱᱟ ᱯᱮᱭᱟ ᱤᱧᱟᱹᱜ ᱱᱚᱝᱠᱟᱱᱟᱜ ᱫᱟᱬᱟ ᱵᱷᱤᱰᱤᱭᱳ ᱠᱚ, ᱠᱷᱮᱛ ᱨᱮ, ᱵᱟᱹᱫᱽ ᱨᱮ, ᱢᱮᱨᱚᱢ ᱜᱩᱯᱤ ᱨᱮ, ᱴᱷᱤᱠ ᱟᱪᱷᱮ, ᱛᱟᱦᱚᱞᱮ ᱠᱚᱢᱮᱱᱴ ᱤᱧ ᱯᱮ, ᱚᱵᱚᱥᱥᱳᱭ ᱤᱧ ᱵᱮᱱᱟᱣᱟ ᱱᱚᱝᱠᱟᱱᱟᱜ ᱵᱷᱤᱰᱤᱭᱳ, ᱴᱷᱤᱠ ᱟᱪᱷᱮ᱾ ᱟᱨᱮ, ᱟᱵᱚ ᱫᱚ ᱥᱟᱱᱛᱟᱲ ᱠᱟᱱᱟ ᱵᱚᱱ, ᱡᱷᱚᱛᱚ ᱞᱮᱠᱟᱱᱟᱜ ᱵᱚᱱ ᱠᱟᱹᱢᱤ ᱫᱟᱲᱮᱭᱟᱜᱼᱟ, ᱡᱷᱚᱛᱚ ᱞᱮᱠᱟᱱᱟᱜ ᱵᱷᱤᱰᱤᱭᱳ ᱵᱚᱱ ᱵᱮᱱᱟᱣ ᱫᱟᱲᱮᱭᱟᱜᱼᱟ, ᱴᱷᱤᱠ ᱟᱪᱷᱮ᱾ ᱢᱟᱴᱷ ᱨᱮ, ᱜᱷᱟᱴ ᱨᱮ, ᱵᱟᱡᱟᱨ ᱨᱮ, ᱵᱤᱦᱟᱹ ᱨᱮ, ᱯᱚᱨᱚᱵᱽ ᱨᱮ, ᱪᱷᱟᱛᱟ ᱨᱮ, ᱦᱮᱸ ᱥᱮ? ᱛᱚ ᱴᱷᱤᱠ ᱜᱮᱭᱟ, ᱚᱱᱠᱟ ᱜᱮ ᱠᱚᱢᱮᱱᱴ ᱯᱮ, ᱡᱟᱛᱮ ᱪᱮᱫ ᱞᱮᱠᱟᱱᱟᱜ ᱵᱷᱤᱰᱤᱭᱳ ᱯᱮ ᱯᱟᱸᱡᱟᱭᱮᱫᱟ, ᱚᱱᱠᱟᱱᱟᱜ ᱜᱮᱯᱮ ᱧᱟᱢᱟ᱾ ᱤᱧ ᱦᱚᱸ ᱱᱚᱣᱟ ᱨᱟᱱᱤᱧ ᱮᱢ ᱞᱮᱜᱮ, ᱨᱟᱱᱤᱧ ᱮᱢ ᱥᱟᱹᱛ ᱞᱮᱠᱷᱟᱱ ᱜᱮ ᱟᱫᱚ ᱛᱮᱦᱮᱧ ᱠᱨᱤᱠᱮᱴ ᱠᱷᱮᱞ ᱢᱮᱱᱟᱜᱼᱟ, ᱠᱟᱹᱴᱟᱹᱞᱤ ᱨᱮ ᱯᱷᱟᱭᱱᱮᱞ ᱠᱷᱮᱞ, ᱚᱱᱟ ᱧᱮᱧᱮᱞᱤᱧ ᱪᱟᱞᱟᱜᱼᱟ, ᱴᱷᱤᱠ ᱟᱪᱷᱮ᱾ ᱟᱨ ᱥᱟᱱᱟᱢ ᱠᱚ ᱱᱮᱣᱛᱟ ᱛᱟᱦᱮᱱ ᱠᱟᱱᱟ ᱟᱞᱮ ᱟᱛᱳ ᱨᱮ, ᱢᱟᱱᱮ ᱛᱤᱞᱟᱹᱵᱩᱱᱤ ᱟᱛᱳ ᱨᱮ, ᱫᱟᱨᱟᱭ ᱠᱟᱱ 31ᱥᱮ ᱵᱷᱟᱫᱚᱨ, ᱵᱷᱟᱫᱨᱚ ᱟᱨᱠᱤ, 31ᱥᱮ ᱵᱷᱟᱫᱨᱚ, ᱤᱝᱨᱮᱡᱤ ᱦᱩᱭᱩᱜ ᱠᱟᱱᱟ 17/9, ᱢᱟᱱᱮ 17ᱭ ᱥᱮᱯᱴᱮᱢᱵᱚᱨ 2025 ᱦᱤᱞᱳᱜ ᱡᱟᱣᱟ ᱠᱟᱨᱟᱢ ᱫᱚᱱ ᱦᱮᱯᱨᱟᱣ ᱢᱮᱱᱟᱜᱼᱟ, ᱴᱷᱤᱠ ᱟᱪᱷᱮ᱾ ᱵᱚᱪᱷᱚᱨ ᱜᱮ ᱦᱩᱭᱩᱜᱼᱟ, ᱥᱩᱫᱷᱩ ᱱᱮᱥ ᱫᱚ ᱵᱟᱝ, ᱵᱚᱪᱷᱚᱨ ᱜᱮ᱾ ᱛᱚ ᱥᱟᱱᱟᱢ ᱧᱮᱧᱮᱞᱤᱭᱟᱹ ᱠᱚ ᱥᱟᱶᱛᱮ ᱨᱩᱥᱤᱠᱟ, ᱫᱚᱫᱚᱱ ᱨᱩᱥᱤᱠᱟ ᱠᱚ, ᱟᱯᱮ ᱦᱚᱸ ᱦᱤᱡᱩᱜ ᱛᱟᱵᱚᱱ ᱯᱮ, ᱧᱮᱞ ᱥᱟᱸᱜᱮ ᱛᱟᱵᱚᱱ ᱯᱮ, ᱦᱳᱭ, ᱟᱨ ᱨᱟᱹᱥᱠᱟᱹᱭ ᱛᱟᱵᱚᱱ ᱯᱮ᱾ ᱟᱨ ᱧᱮᱧᱮᱞᱤᱭᱟᱹ ᱠᱚᱢᱟ ᱠᱚ ᱦᱤᱡᱩᱜ ᱜᱮ, ᱴᱷᱤᱠ ᱟᱪᱷᱮ᱾ ᱛᱚ ᱧᱟᱯᱟᱢ ᱞᱮᱱᱠᱷᱟᱱ ᱠᱟᱹᱴᱤᱡ ᱨᱚᱲᱟᱹᱧ ᱛᱟᱵᱚᱱ ᱯᱮ, ᱤᱱᱟᱹᱜᱮ, ᱮᱴᱟᱜ ᱠᱤᱪᱷᱩ ᱫᱚ ᱵᱟᱝ, ᱴᱷᱤᱠ ᱟᱪᱷᱮ᱾ ᱟᱨ ᱡᱚᱢ ᱠᱚᱨᱮᱱᱟᱜ ᱫᱚ ᱵᱮᱵᱚᱥᱛᱷᱟ ᱫᱚᱧ ᱫᱟᱲᱮᱭᱟᱜᱼᱟ ᱥᱮ ᱵᱟᱝ, ᱚᱱᱟ ᱫᱚ ᱟᱞᱟᱫᱟ ᱵᱮᱯᱟᱨ, ᱴᱷᱤᱠ ᱟᱪᱷᱮ᱾ ᱚᱱᱟ ᱫᱚ ᱤᱧᱟᱹᱜ ᱜᱟᱛᱮ ᱠᱚᱧ ᱢᱮᱛᱟᱜ ᱠᱚᱣᱟ, ᱠᱤᱱᱛᱩ ᱢᱚᱱᱮ ᱦᱚᱭ ᱡᱟᱦᱟᱸᱭ ᱫᱚᱫᱚᱱ ᱠᱚ ᱦᱤᱡᱩᱜᱼᱟ, ᱩᱱᱠᱩ ᱞᱟᱹᱜᱤᱫ ᱫᱚ ᱵᱮᱵᱚᱥᱛᱷᱟ ᱛᱟᱦᱮᱱᱟ, ᱢᱚᱱᱮ ᱦᱚᱭ᱾ ᱫᱤᱱ ᱠᱟᱞᱚᱢ ᱛᱟᱦᱮᱸ ᱞᱮᱱᱟ, ᱱᱮᱥ ᱦᱚᱸ ᱛᱟᱦᱮᱸ ᱨᱮᱱᱟᱜ ᱜᱮ ᱠᱟᱛᱷᱟ, ᱡᱩᱫᱤᱭᱳ ᱵᱟᱹᱧ ᱵᱟᱲᱟᱭᱟ, ᱛᱚᱵᱮ ᱵᱟᱹᱧ ᱞᱟᱹᱭᱫᱟ ᱡᱮ ᱵᱟᱝ, ᱠᱟᱛᱷᱟ ᱫᱚ ᱵᱟᱝ, ᱦᱩᱭ ᱦᱚᱸ ᱫᱟᱲᱮᱭᱟᱜᱼᱟ, ᱟᱨ ᱵᱮᱥᱤ ᱪᱟᱱᱥ ᱵᱮᱥᱤ ᱦᱩᱭ ᱨᱮᱱᱟᱜ ᱜᱮ᱾ ᱦᱮᱸ, ᱛᱚ ᱧᱮᱧᱮᱞᱤᱭᱟᱹ ᱠᱚᱫᱚ ᱟᱞᱚᱯᱮ ᱟᱥᱚᱜ ᱛᱟᱵᱚᱱᱟ, ᱡᱟᱦᱟᱸᱭ ᱥᱟᱺᱜᱤᱧ ᱫᱤᱥᱚᱢ ᱨᱮᱱ ᱨᱩᱥᱤᱠᱟ ᱫᱚᱫᱚᱱ ᱠᱟᱨᱟᱢ ᱫᱚᱱ ᱞᱟᱹᱜᱤᱫ ᱟᱵᱚ ᱡᱟᱦᱟᱸᱭ ᱨᱟᱹᱥᱠᱟᱹ ᱦᱚᱪᱚ ᱞᱟᱹᱜᱤᱫ ᱠᱚ ᱦᱤᱡᱩᱜᱼᱟ, ᱩᱱᱠᱩ ᱞᱟᱹᱜᱤᱫ ᱛᱮᱫᱚ ᱥᱟᱯᱲᱟᱣ ᱦᱚᱭᱛᱳ ᱢᱮᱱᱟᱜᱼᱟ, ᱦᱮᱸ, ᱛᱟᱦᱮᱱ ᱜᱮᱭᱟ᱾ ᱛᱚ ᱴᱷᱤᱠ ᱜᱮᱭᱟ, ᱵᱮᱥ ᱵᱟᱹᱲᱛᱤ ᱠᱟᱛᱷᱟ ᱞᱟᱹᱭ ᱟᱫᱚ ᱵᱟᱹᱧ ᱞᱟᱹᱭᱫᱟ, ᱱᱤᱝᱠᱟᱹ ᱜᱤᱧ ᱞᱟᱹᱭᱫᱟ, ᱦᱮᱸ ᱥᱮ᱾ ᱛᱚ ᱡᱟᱦᱟᱱᱟᱜ ᱡᱩᱫᱤ ᱵᱷᱩᱞ ᱠᱚ ᱡᱩᱫᱤ ᱦᱩᱭ ᱠᱟᱱ ᱛᱤᱧᱟ, ᱤᱠᱟᱹ ᱠᱟᱹᱧ ᱯᱮ᱾ ᱟᱨ ᱡᱩᱫᱤ ᱵᱷᱩᱞ ᱠᱚ ᱵᱟᱹᱱᱩᱜ ᱛᱤᱧᱟ, ᱢᱤᱫᱴᱟᱝ ᱞᱟᱭᱤᱠ ᱮᱢᱟᱜ ᱯᱮ, ᱴᱷᱤᱠ ᱟᱪᱷᱮ, ᱱᱚᱣᱟ ᱫᱷᱟᱨᱮ ᱨᱮ ᱢᱩᱪᱟᱹᱫ ᱨᱮ ᱰᱮᱥ ᱠᱚᱨᱮ᱾ ᱛᱚ ᱵᱟᱭ ᱵᱟᱭ᱾